ᱡᱚᱦᱟᱨ ᱜᱮ ᱜᱟᱛᱮ ᱠᱚ, ᱥᱟᱱᱛᱟᱞᱤ ᱛᱷᱚᱴ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚᱵᱚᱱ ᱦᱮᱡ ᱥᱮᱴᱮᱨ ᱠᱟᱱᱟ, ᱱᱚᱰᱮ ᱫᱚ ᱠᱟᱱᱟ ᱟᱡᱤᱢᱜᱚᱸᱡᱽ᱾ ᱱᱚᱰᱮ ᱯᱮ ᱧᱮᱞᱮᱫ ᱠᱚᱣᱟ ᱦᱟᱸᱜ ᱥᱟᱭᱤᱰ ᱥᱮᱫ ᱞᱮᱠᱟᱛᱮ, ᱟᱭᱢᱟ ᱦᱚᱲ ᱜᱮ ᱠᱚ ᱵᱚᱸᱜᱟ ᱵᱩᱨᱩᱭᱮᱫᱟ, ᱥᱮ ᱠᱚ ᱯᱩᱡᱟᱹ ᱯᱟᱨᱚᱢ ᱮᱫᱟ᱾ ᱪᱮᱫ ᱠᱟᱨᱚᱱ ᱛᱮ ᱛᱮᱦᱮᱧ ᱵᱚᱸᱜᱟ ᱵᱩᱨᱩ ᱟᱨ ᱪᱮᱫᱟᱜ ᱱᱩᱱᱟᱹᱜ ᱦᱚᱲ ᱠᱚ ᱦᱮᱡ ᱠᱟᱱᱟ, ᱚᱱᱟᱜᱮ ᱛᱮᱦᱮᱧᱟᱜ ᱵᱷᱤᱰᱤᱭᱳ ᱨᱮᱧ ᱵᱟᱲᱟᱭ ᱦᱚᱪᱚ ᱯᱮ ᱛᱟᱵᱚᱱᱟ᱾ ᱧᱮᱞ ᱫᱟᱲᱮᱭᱟᱜ ᱠᱟᱱᱟ, ᱵᱟᱱᱟᱨ ᱱᱟᱠᱷᱟ ᱨᱮ ᱦᱟᱸᱜ ᱜᱟᱝᱜᱟ ᱠᱚ ᱩᱢ ᱮᱱᱟ᱾ ᱩᱢ ᱯᱚᱨ ᱦᱟᱸᱜ ᱱᱚᱜᱼᱚᱭ ᱦᱚᱲ ᱯᱮ ᱧᱮᱞ ᱧᱟᱢᱮᱫ ᱠᱚᱣᱟ ᱠᱚ, ᱫᱮᱵᱟ ᱥᱮᱵᱟ ᱨᱮᱠᱚ ᱞᱟᱜᱟᱣ ᱠᱟᱱ ᱛᱟᱵᱚᱱᱟ᱾ ᱛᱚ ᱜᱟᱛᱮ ᱠᱚ, ᱟᱯᱮ ᱯᱮ ᱵᱩᱡᱽ ᱠᱮᱫᱟ, ᱛᱮᱦᱮᱧ ᱫᱚ ᱦᱟᱸᱜ ᱱᱚᱰᱮ ᱟᱭᱢᱟ ᱦᱚᱲ ᱢᱤᱫᱴᱮᱱ ᱫᱷᱚᱨᱢᱚ ᱯᱟᱹᱛᱭᱟᱹᱣ ᱨᱮᱱᱟᱜ ᱢᱤᱫᱴᱮᱱ ᱵᱮᱯᱟᱨ ᱦᱮᱱᱟᱜ ᱠᱟᱫᱟ, ᱡᱟᱦᱟᱸ ᱫᱚ ᱟᱵᱚ ᱱᱚᱰᱮ ᱧᱮᱞᱚᱜ ᱠᱟᱱᱟ ᱠᱤᱱᱛᱩ ᱵᱮᱥᱤᱨ ᱵᱷᱟᱜᱽ ᱜᱮ ᱦᱟᱸᱜ ᱠᱷᱟᱹᱞᱤ ᱥᱟᱱᱛᱟᱲ ᱜᱮ ᱦᱮᱱᱟᱜ ᱠᱚᱣᱟ᱾ ᱥᱟᱱᱛᱟᱲ ᱠᱚᱜᱮ ᱱᱤᱭᱟᱹ ᱵᱚᱸᱜᱟ ᱵᱩᱨᱩ ᱨᱮᱠᱚ ᱪᱷᱩᱴᱟᱹᱣ ᱠᱟᱱᱟ᱾ ᱢᱮᱱᱠᱷᱟᱱ ᱪᱤᱞᱤ ᱠᱚ ᱵᱚᱸᱜᱟ ᱠᱚ ᱯᱩᱡᱟᱹ ᱟᱠᱚ ᱠᱟᱱᱟ ᱟᱨ ᱪᱮᱫ ᱠᱚ ᱵᱚᱸᱜᱟ ᱠᱚ ᱤᱭᱟᱹᱭᱮᱫᱟ, ᱚᱱᱟ ᱦᱟᱸᱜ ᱱᱤᱭᱟᱹ ᱦᱟᱸᱜ ᱢᱤᱫ ᱵᱟᱨ ᱦᱚᱲ ᱛᱮᱵᱚᱱ ᱜᱟᱞᱢᱟᱨᱟᱜᱼᱟ᱾ ᱫᱤᱭᱮ ᱦᱟᱸᱜ ᱚᱱᱟ ᱨᱮᱱᱟᱜ ᱰᱤᱴᱮᱞᱥ ᱵᱚᱱ ᱵᱟᱲᱟᱭ ᱧᱟᱢᱟ ᱡᱮ ᱪᱮᱫ ᱠᱚ ᱯᱩᱡᱟᱹᱭᱮᱫᱟ, ᱪᱮᱫᱟᱜ ᱠᱚ ᱵᱚᱸᱜᱟ ᱵᱩᱨᱩᱭᱮᱫᱟ᱾ ᱱᱤᱭᱟᱹ ᱵᱷᱤᱰᱤᱭᱳ ᱨᱮᱱᱟᱜ ᱩᱫᱽᱫᱮᱥᱥᱚ ᱫᱚ ᱱᱤᱭᱟᱹ ᱫᱚ ᱵᱟᱝ ᱠᱟᱱᱟ ᱡᱮ ᱫᱷᱚᱨᱢᱚ ᱯᱟᱹᱛᱭᱟᱹᱣ ᱦᱚᱲ ᱡᱟᱦᱟᱸᱭ ᱠᱚ ᱡᱟᱦᱟᱸ ᱫᱷᱚᱨᱢᱚ ᱠᱚ ᱯᱟᱞᱚᱱ ᱮᱫᱟ ᱥᱮ ᱡᱟᱦᱟᱱᱟᱜ ᱠᱚ ᱵᱚᱸᱜᱟ ᱵᱩᱨᱩ ᱠᱚ ᱯᱩᱡᱟᱹ ᱟᱠᱚ ᱠᱟᱱᱟ, ᱚᱱᱟ ᱨᱮᱱᱟᱜ ᱩᱱᱠᱩ ᱮᱠᱥᱯᱳᱡᱽ, ᱚᱱᱟ ᱨᱮᱱᱟᱜ ᱢᱟᱠᱥᱚᱫ ᱫᱚ ᱵᱟᱝ ᱠᱟᱱᱟ᱾ ᱱᱤᱭᱟᱹ ᱫᱚ ᱥᱟᱪᱪᱟᱭ ᱥᱮ ᱥᱟᱹᱨᱤ ᱠᱟᱛᱷᱟ ᱞᱟᱹᱭ ᱥᱚᱫᱚᱨ ᱡᱮ ᱟᱵᱚ ᱥᱟᱱᱛᱟᱲ ᱠᱚ ᱛᱤᱦᱤᱧ ᱪᱮᱫ ᱵᱚᱱ ᱵᱚᱸᱜᱟ ᱵᱩᱨᱩᱭᱮᱫᱟ ᱥᱮ ᱪᱮᱫ ᱯᱟᱹᱛᱭᱟᱹᱣ ᱛᱮ ᱩᱱᱟᱹᱜ ᱜᱟᱱ ᱦᱚᱲ ᱠᱚ ᱦᱮᱡ ᱠᱟᱱ ᱛᱟᱵᱚᱱᱟ, ᱚᱱᱟᱜᱮ ᱞᱟᱹᱭ ᱥᱚᱫᱚᱨ ᱟᱯᱮ ᱥᱟᱢᱟᱝ ᱨᱮ ᱩᱫᱩᱜ ᱥᱚᱫᱚᱨ᱾ ᱢᱟ ᱛᱚᱵᱮ ᱮᱱᱠᱷᱟᱱ ᱵᱷᱤᱰᱤᱭᱳ ᱨᱮᱱᱟᱜ ᱢᱟᱲᱟᱝ ᱥᱮᱫ ᱧᱮᱞ ᱛᱮᱜᱮ ᱛᱟᱦᱮᱱ ᱛᱟᱵᱚᱱ ᱯᱮ᱾ ᱟᱨ ᱡᱟᱦᱟᱸᱭ ᱠᱚ ᱦᱟᱸᱜ ᱱᱤᱭᱟᱹ ᱪᱮᱱᱮᱞ ᱵᱟᱯᱮ ᱥᱟᱵᱥᱠᱨᱟᱭᱤᱵ ᱠᱟᱫᱟ, ᱟᱯᱮ ᱚᱵᱚᱥᱥᱳᱭ ᱥᱟᱵᱥᱠᱨᱟᱭᱤᱵ ᱛᱟᱵᱚᱱ ᱯᱮ, ᱥᱚᱸᱜᱮ ᱨᱮ ᱛᱟᱦᱮᱱ ᱯᱮ, ᱥᱟᱶ ᱨᱮ ᱛᱟᱦᱮᱱ ᱛᱟᱵᱚᱱ ᱯᱮ᱾ ᱟᱵᱚ ᱡᱟᱦᱟᱸ ᱥᱟᱹᱨᱤ ᱫᱷᱚᱨᱚᱢ, ᱥᱟᱨᱱᱟ ᱫᱷᱚᱨᱚᱢ, ᱵᱤᱫᱤᱱ ᱫᱷᱚᱨᱚᱢ, ᱟᱹᱫᱤᱵᱟᱹᱥᱤ ᱫᱷᱚᱨᱚᱢ, ᱱᱚᱜᱼᱚ ᱱᱤᱭᱟᱹ ᱠᱚ ᱱᱤᱭᱮ ᱥᱚᱝᱵᱤᱫᱷᱟᱱ ᱨᱮ ᱟᱵᱚᱣᱟᱜ ᱫᱷᱚᱨᱚᱢ ᱥᱤᱠᱨᱤᱛᱤ ᱨᱮᱱᱟᱜ ᱢᱤᱫᱴᱮᱱ ᱫᱟᱹᱵᱤ ᱡᱮ ᱨᱟᱠᱟᱵᱚᱜ ᱠᱟᱱᱟ, ᱱᱚᱜᱼᱚ ᱱᱟ ᱨᱮᱱᱟᱜ ᱫᱟᱹᱵᱤ ᱫᱚ ᱠᱤᱱᱛᱩ ᱱᱩᱠᱩ ᱛᱟᱞᱟ ᱨᱮᱫᱚ ᱟᱸᱪ ᱵᱟᱝ ᱯᱟᱲᱟᱣ ᱠᱟᱱᱟ᱾ ᱱᱩᱠᱩ ᱫᱚ ᱢᱤᱫᱴᱮᱱ ᱫᱷᱚᱨᱚᱢ, ᱥᱮᱫᱟᱭ ᱟᱵᱚ ᱫᱚᱠᱚ ᱛᱟᱦᱮᱸ ᱠᱟᱱ ᱛᱟᱵᱚᱱᱟ ᱡᱮ ᱯᱚᱴᱚᱢ ᱜᱩᱨᱩ᱾ ᱟᱫᱚ ᱩᱱᱠᱩ ᱯᱚᱴᱚᱢ ᱜᱩᱨᱩ ᱫᱚ ᱱᱮᱛᱟᱨ ᱫᱚᱠᱚ ᱟᱫ ᱪᱟᱵᱟᱣ ᱠᱟᱱᱟ᱾ ᱟᱫᱚ ᱱᱤᱛᱚᱜ ᱫᱚ ᱩᱱᱠᱩ ᱫᱚ ᱥᱟᱹᱫᱷᱩ ᱜᱩᱨᱩ ᱠᱚ ᱵᱟᱦᱟᱞ ᱠᱟᱱᱟ᱾ ᱩᱱᱠᱩ ᱥᱟᱹᱫᱷᱩ ᱜᱩᱨᱩ ᱢᱟᱫᱽᱫᱷᱚᱢ ᱛᱮ ᱱᱩᱠᱩ ᱫᱚ ᱢᱤᱫᱴᱮᱱ ᱥᱟᱹᱫᱷᱩ ᱫᱷᱚᱨᱚᱢ ᱯᱨᱚᱪᱟᱨ ᱯᱨᱚᱥᱟᱨ ᱨᱮᱱᱟᱜ ᱥᱮ ᱚᱱᱟ ᱫᱷᱚᱨᱚᱢ ᱯᱟᱞᱚᱱ ᱨᱮᱱᱟᱜ ᱱᱚᱰᱮ ᱢᱤᱫᱴᱮᱱ ᱤᱭᱟᱹ ᱧᱮᱞ ᱧᱟᱢᱚᱜ, ᱪᱤᱛᱟᱹᱨ ᱧᱮᱞ ᱧᱟᱢᱚᱜ ᱠᱟᱱᱟ᱾ ᱠᱚᱭᱮᱠ ᱡᱚᱱ ᱵᱚᱱ ᱧᱟᱢ ᱠᱟᱜ ᱠᱚᱣᱟ᱾ ᱟᱪᱪᱷᱟ ᱜᱤᱫᱽᱨᱟᱹ, ᱟᱢᱟᱜ ᱧᱩᱛᱩᱢ ᱪᱮᱫ? ᱨᱤᱝᱠᱤ ᱴᱩᱰᱩ᱾ ᱚᱱᱟ ᱤᱭᱟᱹ ᱨᱮ ᱞᱟᱹᱭ ᱢᱮ᱾ ᱨᱤᱝᱠᱤ ᱴᱩᱰᱩ᱾ ᱨᱤᱝᱠᱤ ᱴᱩᱰᱩ? ᱦᱮᱸ᱾ ᱚᱠᱟ ᱠᱷᱚᱡ ᱯᱮ ᱦᱮᱡ ᱠᱟᱱᱟ? ᱢᱚᱞᱞᱟᱯᱩᱨ᱾ ᱢᱚᱞᱞᱟᱯᱩᱨ ᱠᱷᱚᱡ᱾ ᱛᱤᱱᱟᱹᱜ ᱜᱟᱱ ᱦᱚᱲ ᱯᱮ ᱦᱮᱡ ᱠᱟᱱᱟ? ᱦᱮᱡ ᱠᱟᱱᱟᱞᱮ ᱟᱭᱢᱟ ᱦᱚᱲ ᱜᱮ᱾ ᱯᱨᱟᱭ 200-250 ᱡᱚᱱ᱾ ᱦᱮᱸ᱾ 200? 250᱾ 200᱾ ᱟᱢᱟᱜ ᱧᱩᱛᱩᱢ ᱪᱮᱫ? ᱥᱚᱧᱡᱚᱭ ᱢᱟᱨᱰᱤ᱾ ᱯᱨᱚᱛᱤ ᱵᱚᱪᱷᱚᱨ ᱜᱮᱯᱮ ᱦᱮᱡ ᱵᱟᱲᱟᱜᱼᱟ? ᱦᱮᱸ᱾ ᱟᱨ ᱱᱤᱭᱟᱹ ᱫᱷᱟᱣ ᱛᱤᱱᱟᱹᱜ ᱜᱟᱱ ᱦᱚᱲ ᱯᱮ ᱦᱮᱡ ᱠᱟᱱᱟ? ᱱᱤᱭᱟᱹ ᱫᱷᱟᱣ ᱯᱨᱟᱭ ᱴᱳᱴᱟᱞ ᱠᱚ ᱦᱩᱭᱩᱜ ᱠᱷᱟᱡ ᱯᱨᱟᱭ 10,000 ᱠᱚ ᱦᱩᱭᱩᱜᱼᱟ ᱴᱳᱴᱟᱞ᱾ ᱦᱮᱸ᱾ ᱱᱚᱣᱟ ᱜᱚᱴᱟ ᱰᱤᱥᱴᱨᱤᱠᱴ ᱨᱮ ᱥᱟᱵ ᱠᱟᱛᱮ᱾ ᱟᱨ ᱟᱯᱮ ᱛᱤᱱᱟᱹᱜ ᱦᱚᱲ ᱯᱮ ᱦᱮᱡ ᱠᱟᱱᱟ? ᱟᱞᱮ ᱨᱮᱱ ᱴᱳᱴᱟᱞ ᱵᱤᱨᱵᱷᱩᱢ ᱠᱚ ᱦᱮᱡ ᱠᱟᱱᱟ ᱯᱨᱟᱭ 250-500 ᱜᱟᱱ ᱠᱚ ᱦᱩᱭᱩᱜᱼᱟ᱾ ᱟᱪᱪᱷᱟ, ᱟᱯᱮ ᱨᱮᱱ ᱯᱩᱨᱠᱷᱟᱹ ᱧᱩᱛᱩᱢ ᱪᱮᱫ? ᱵᱟᱲᱟᱭ ᱛᱮᱢ? ᱵᱟᱢ ᱵᱟᱲᱟᱭ ᱠᱷᱟᱡ ᱫᱚ ᱚᱥᱩᱵᱤᱫᱷᱟ ᱵᱟᱹᱱᱩᱜᱼᱟ᱾ ᱵᱟᱹᱧ ᱵᱟᱲᱟᱭᱟ ᱚᱱᱟ ᱫᱚ ᱤᱧ ᱦᱚᱸ᱾ ᱦᱮᱸ, ᱴᱷᱤᱠ ᱜᱮᱭᱟ᱾ ᱟᱫᱚ ᱱᱚᱰᱮ ᱯᱨᱚᱛᱤ ᱵᱚᱪᱷᱚᱨ ᱯᱮ ᱦᱤᱡᱩᱜᱼᱟ, ᱪᱮᱫ ᱞᱮᱠᱟ ᱯᱮ ᱟᱹᱭᱠᱟᱹᱣᱟ ᱱᱚᱰᱮ ᱱᱤᱭᱟᱹ ᱡᱟᱭᱜᱟ? ᱟᱹᱰᱤ ᱢᱚᱡᱽ ᱜᱮ, ᱯᱨᱚᱛᱤ ᱵᱚᱪᱷᱚᱨ ᱜᱮᱞᱮ ᱦᱤᱡᱩᱜᱼᱟ ᱚᱸᱰᱮ ᱦᱚᱸ᱾ ᱟᱨ ᱫᱤᱠᱩ ᱯᱩᱥᱤ ᱠᱳᱱᱳ ᱚᱥᱩᱵᱤᱫᱷᱟ ᱵᱟᱹᱱᱩᱜᱼᱟ ᱛᱚ? ᱵᱟᱝ, ᱫᱤᱠᱩ ᱯᱩᱥᱤ ᱠᱳᱱᱳ ᱚᱥᱩᱵᱤᱫᱷᱟ ᱵᱟᱹᱱᱩᱜᱼᱟ᱾ ᱦᱮᱸ᱾ ᱟᱪᱪᱷᱟ, ᱱᱚᱰᱮ ᱯᱮ ᱦᱤᱡᱩᱜ ᱠᱟᱱᱟ, ᱰᱟᱹᱵᱽᱨᱟᱹᱜ ᱟᱯᱮ, ᱫᱤᱭᱮ ᱯᱮ ᱵᱚᱸᱜᱟ ᱵᱩᱨᱩᱭᱟ ᱟᱨ ᱯᱮ ᱪᱟᱞᱟᱜᱼᱟ, ᱦᱮᱸ? ᱵᱚᱸᱜᱟ ᱵᱩᱨᱩᱭᱟᱞᱮ, ᱦᱮᱸ᱾ ᱟᱪᱪᱷᱟ, ᱟᱪᱪᱷᱟ, ᱴᱷᱤᱠ ᱜᱮᱭᱟ, ᱟᱭᱢᱟ ᱟᱭᱢᱟ ᱥᱟᱨᱦᱟᱣ᱾ ᱴᱷᱤᱠ ᱜᱮᱭᱟ, thank you. ᱱᱚᱜᱼᱚᱭ ᱯᱟᱹᱴᱭᱟᱹ ᱠᱚᱠᱚ ᱟᱹᱜᱩ ᱠᱟᱫᱟ, ᱱᱚᱰᱮ ᱜᱮ ᱵᱮᱥᱤ ᱠᱚ ᱜᱤᱛᱤᱡ ᱡᱤᱨᱟᱹᱣ ᱠᱟᱱᱟ, ᱮᱢᱚᱱ ᱠᱟᱫᱟ ᱵᱮᱜᱽ ᱠᱚ ᱢᱮᱱᱟᱜ ᱛᱟᱠᱚᱣᱟ᱾ ᱟᱨ ᱛᱤᱦᱤᱧ ᱫᱚ ᱱᱚᱰᱮ ᱦᱮᱡ ᱠᱟᱛᱮ ᱠᱚ ᱳᱭ ᱜᱟᱝᱜᱟ ᱦᱮᱱᱟᱜ ᱠᱟᱫᱟ, ᱚᱸᱰᱮ ᱠᱚ ᱰᱟᱹᱵᱽᱨᱟᱹ ᱥᱟᱯᱷᱟᱭᱮᱱᱟ, ᱵᱚᱸᱜᱟ ᱵᱩᱨᱩ ᱠᱮᱫᱟ ᱠᱚ, ᱯᱩᱡᱟᱹ ᱠᱮᱫᱟ ᱠᱚ ᱛᱤᱦᱤᱧ ᱫᱚ᱾ ᱟᱫᱚ ᱩᱯᱟᱹᱥ ᱛᱮ ᱦᱮᱱᱟᱜ ᱠᱚᱣᱟ ᱠᱤᱱᱛᱩ, ᱦᱚᱞᱟ ᱧᱤᱫᱟᱹ ᱨᱮ ᱡᱟ ᱠᱚ ᱡᱚᱢ ᱠᱟᱜ, ᱟᱨ ᱛᱤᱦᱤᱧ ᱫᱚ ᱥᱮᱛᱟᱜ ᱠᱷᱚᱱ ᱩᱯᱟᱹᱥ ᱛᱮ ᱱᱚᱰᱮ ᱵᱚᱸᱜᱟ ᱵᱩᱨᱩ ᱠᱮᱫᱟ ᱠᱚ᱾ ᱢᱮᱱᱠᱷᱟᱱ ᱛᱤᱦᱤᱧ ᱢᱤᱫᱴᱮᱱ ᱟᱹᱰᱤ ᱵᱷᱟᱭᱴᱟᱞ ᱫᱤᱱ ᱠᱟᱱᱟ᱾ ᱚᱱᱟ ᱫᱤᱱ ᱫᱚ ᱦᱩᱭᱩᱜ ᱠᱟᱱᱟ, ᱛᱤᱦᱤᱧ ᱟᱵᱟᱨ ᱵᱤᱵᱷᱤᱱᱱᱚ ᱡᱟᱭᱜᱟ ᱨᱮᱯᱮ ᱧᱮᱞᱟ ᱡᱮ ᱵᱤᱫᱩ ᱪᱟᱸᱫᱟᱱ ᱵᱚᱸᱜᱟ ᱵᱩᱨᱩ ᱦᱚᱸᱠᱚ ᱵᱚᱸᱜᱟ ᱵᱩᱨᱩᱭᱟ, ᱵᱤᱫᱩ ᱪᱟᱸᱫᱟᱱ ᱦᱚᱸᱠᱚ ᱯᱩᱡᱟᱹ ᱟᱠᱚᱣᱟ᱾ ᱥᱩᱛᱚᱨᱟᱝ ᱛᱤᱦᱤᱧ ᱢᱟᱱᱮ ᱮᱢᱱᱤ ᱧᱮᱞ ᱞᱮᱠᱷᱟᱡ ᱫᱷᱟᱨᱢᱤᱠ ᱫᱤᱠ ᱫᱤᱭᱮ ᱡᱟᱦᱟᱸᱭ ᱠᱚ ᱫᱷᱚᱨᱚᱢ ᱠᱚᱨᱚᱢ ᱥᱮ ᱚᱱᱮ ᱠᱚ ᱯᱟᱹᱛᱭᱟᱹᱣ ᱨᱮ ᱦᱮᱱᱟᱜ ᱠᱚᱣᱟ, ᱩᱱᱠᱩ ᱧᱮᱞ ᱞᱮᱠᱚ ᱠᱷᱟᱡ ᱛᱤᱦᱤᱧᱟᱜ ᱫᱤᱱ ᱫᱚ ᱟᱹᱰᱤ ᱢᱤᱫᱴᱮᱱ ᱯᱚᱵᱤᱛᱨᱚ ᱫᱤᱱ ᱢᱮᱱ ᱛᱮᱠᱚ ᱢᱚᱱᱮᱭᱟ, ᱟᱹᱰᱤ ᱯᱚᱵᱤᱛᱨᱚ ᱫᱤᱱ ᱢᱮᱱ ᱛᱮᱠᱚ ᱢᱚᱱᱮᱭᱟ᱾ ᱟᱭᱢᱟ ᱦᱚᱲ ᱱᱚᱰᱮ ᱵᱤᱵᱷᱤᱱᱱᱚ ᱡᱟᱭᱜᱟ ᱠᱷᱚᱱ ᱠᱚ ᱦᱮᱡ ᱠᱟᱱᱟ, ᱡᱷᱟᱲᱠᱷᱚᱸᱰ, ᱵᱤᱦᱟᱨ ᱟᱨ ᱱᱤᱭᱟᱹ ᱢᱩᱨᱥᱤᱫᱟᱵᱟᱫᱽ, ᱱᱮᱜᱼᱮ ᱱᱤᱭᱟᱹ ᱠᱚ ᱵᱟᱨᱭᱟ ᱯᱮᱭᱟ ᱡᱮᱞᱟ ᱠᱷᱚᱱ ᱟᱨ ᱯᱟᱥᱮᱨ ᱨᱟᱡᱽᱡᱚ ᱡᱷᱟᱲᱠᱷᱚᱸᱰ ᱠᱷᱚᱱ ᱦᱚᱸᱠᱚ ᱦᱮᱡ ᱠᱟᱱᱟ, ᱱᱚᱰᱮ ᱠᱚ ᱵᱚᱸᱜᱟ ᱵᱩᱨᱩ ᱠᱮᱫᱟ᱾ ᱟᱪᱪᱷᱟ, ᱱᱚᱰᱮ ᱢᱤᱫ ᱦᱚᱲ ᱦᱮᱡ ᱠᱟᱱᱟ ᱠᱚ, ᱩᱱᱠᱩ ᱧᱮᱞ ᱠᱚ ᱯᱟᱹᱴᱭᱟᱹ ᱠᱚ ᱟᱴᱮᱫ ᱠᱟᱫᱟ, ᱯᱟᱸᱪᱟᱢᱤ ᱥᱮᱫ ᱠᱷᱚᱱ ᱞᱮ ᱦᱮᱡ ᱠᱟᱱᱟ᱾ ᱫᱩᱲᱩᱵ ᱵᱟᱲᱟ ᱠᱟᱱᱟ ᱠᱚ᱾ ᱟᱪᱪᱷᱟ, ᱟᱢᱟᱜ ᱯᱟᱹᱦᱤᱞ ᱨᱮ ᱧᱩᱛᱩᱢ ᱞᱟᱹᱭ ᱞᱮᱛᱟᱢ᱾ ᱤᱧᱟᱹᱜ ᱧᱩᱛᱩᱢ ᱥᱚᱢ ᱢᱟᱨᱰᱤ᱾ ᱥᱚᱢ ᱢᱟᱨᱰᱤ, ᱱᱚᱰᱮ ᱜᱚᱢᱠᱮ ᱵᱚᱱ ᱧᱟᱢ ᱠᱟᱫᱮᱭᱟ᱾ ᱟᱨ ᱛᱤᱱ ᱥᱚᱢᱚᱭ ᱯᱮ ᱦᱮᱡ ᱠᱟᱱᱟ? ᱧᱤᱫᱟᱹ 2ᱴᱟ 3ᱴᱟ ᱞᱮ ᱫᱮᱡ ᱠᱟᱱᱟ᱾ ᱚ, ᱧᱤᱫᱟᱹ ᱵᱷᱳᱨ ᱨᱮᱯᱮ ᱫᱮᱡ ᱠᱟᱱᱟ? ᱦᱮᱸ᱾ 2ᱴᱟ 3ᱴᱟ? 2ᱴᱟ 3ᱴᱟ᱾ ᱟᱨ ᱱᱚᱰᱮ ᱯᱮ ᱯᱷᱮᱰ ᱠᱟᱱᱟ ᱥᱮᱛᱟᱜ ᱵᱷᱳᱨ ᱨᱮ? ᱦᱮᱸ, 5ᱴᱟ ᱥᱚᱢᱚᱭ᱾ 5ᱴᱟ ᱥᱚᱢᱚᱭ᱾ ᱫᱤᱭᱮ ᱱᱤᱛᱚᱜ ᱫᱚ ᱯᱩᱡᱟᱹ ᱠᱚ ᱦᱩᱭᱱᱟ? ᱯᱩᱡᱟᱹ ᱨᱮ ᱰᱟᱹᱵᱽᱨᱟᱹᱜ ᱠᱚ ᱯᱷᱮᱰ ᱠᱟᱱᱟ᱾ ᱚ, ᱯᱷᱮᱰ ᱠᱟᱱᱟ ᱠᱚ? ᱦᱮᱸ᱾ ᱟᱹᱣᱨᱤ ᱦᱩᱭᱩᱜᱼᱟ ᱛᱟᱨ ᱢᱟᱱᱮ? ᱟᱹᱣᱨᱤ ᱦᱩᱭᱩᱜᱼᱟ᱾ ᱱᱚᱜᱼᱚᱭ ᱰᱟᱹᱵᱽᱨᱟᱹ ᱥᱟᱯᱷᱟ ᱟᱠᱚ, ᱫᱤᱭᱮ ᱱᱚᱰᱮ ᱠᱚ ᱯᱩᱡᱟᱹᱭᱟ, ᱯᱩᱡᱟᱹᱭᱟ᱾ ᱛᱟᱭᱛᱚ? ᱫᱤᱭᱮ ᱯᱩᱡᱟᱹ ᱯᱚᱨ ᱫᱤᱭᱮ ᱛᱟᱭᱚᱢ ᱛᱮ ᱡᱚᱢ ᱧᱩ ᱱᱚᱰᱮ ᱟᱯᱮ ᱛᱮᱜᱮ ᱯᱮ ᱵᱮᱵᱚᱥᱛᱷᱟ ᱠᱟᱫᱟ ᱥᱮ ᱡᱟᱦᱟᱸᱭ ᱠᱚ ᱵᱮᱵᱚᱥᱛᱷᱟ ᱟᱠᱟᱫ ᱯᱮᱭᱟ? ᱵᱟᱝ, ᱟᱞᱮ ᱛᱮᱜᱮ᱾ ᱟᱯᱮ ᱛᱮᱜᱮ? ᱟᱞᱮ ᱛᱮᱜᱮ ᱞᱮ ᱡᱚᱢ ᱧᱩᱭᱟ᱾ ᱦᱳᱴᱮᱞ ᱨᱮᱯᱮ ᱡᱚᱢᱟ ᱥᱮ ᱱᱤᱡᱮ ᱛᱮ ᱨᱟᱱᱱᱟ ᱠᱟᱛᱮ? ᱱᱤᱡᱮ ᱡᱟᱦᱟᱱᱟᱜ ᱠᱚ ᱟᱹᱜᱩ ᱛᱚᱨᱟ ᱠᱟᱫᱟ ᱯᱮ? ᱦᱮᱸ, ᱛᱷᱚᱲᱟ᱾ ᱱᱚᱰᱮ ᱫᱚ ᱨᱟᱱᱱᱟ ᱨᱮᱱᱟᱜ ᱫᱚ ᱠᱳᱱᱳ ᱵᱮᱯᱟᱨ ᱫᱚ ᱵᱟᱝ? ᱦᱮᱸ, ᱟᱭᱢᱟ ᱦᱚᱲ ᱟᱵᱟᱨ ᱤᱧ ᱧᱮᱞᱮᱫ ᱠᱚᱣᱟ ᱦᱳᱴᱮᱞ ᱨᱮᱦᱚᱸ ᱠᱚ ᱡᱚᱢ ᱮᱫᱟ᱾ ᱦᱮᱸ, ᱦᱳᱴᱮᱞ ᱨᱮᱠᱚ ᱡᱚᱢ ᱫᱟᱲᱮᱭᱟᱜ ᱜᱮᱭᱟ᱾ ᱡᱚᱢ ᱫᱟᱲᱮᱭᱟᱜ ᱜᱮᱭᱟ ᱠᱚ, ᱵᱟᱝ? ᱡᱟᱦᱟᱸᱭ ᱠᱚ ᱯᱩᱡᱟᱹ ᱵᱟᱲᱟ ᱵᱷᱟᱜᱟᱣ ᱟᱪᱪᱷᱟ, ᱞᱮᱱᱠᱷᱟᱱ᱾ ᱱᱚᱰᱮ ᱯᱮ ᱯᱩᱡᱟᱹᱭᱮᱫᱟ, ᱥᱮᱛᱟᱜ ᱠᱷᱚᱱ ᱯᱮ ᱩᱯᱟᱹᱥ ᱠᱟᱫᱟ ᱛᱟᱨ ᱢᱟᱱᱮ? ᱦᱮᱸ᱾ ᱦᱚᱞᱟ ᱨᱮ ᱛᱤᱱ ᱥᱚᱢᱚᱭ ᱯᱮ ᱡᱚᱢ ᱞᱮᱫᱟ? ᱟᱹᱭᱩᱵ, ᱚᱱᱮ ᱡᱮᱢᱚᱱ ᱠᱤᱫᱩᱵ ᱵᱚᱱ ᱡᱚᱢ ᱵᱟᱲᱟᱭ᱾ ᱚ, ᱛᱟᱨ ᱢᱟᱱᱮ ᱥᱮᱛᱟᱜ ᱚᱱᱟ ᱢᱚᱴᱟᱢᱩᱴᱤ 1ᱴᱟ 2ᱴᱟ ᱥᱚᱢᱚᱭ ᱫᱚ ᱵᱟᱯᱮ ᱡᱚᱢ ᱠᱟᱫᱟ? ᱵᱟᱝ᱾ ᱡᱮᱢᱚᱱ ᱩᱱᱠᱩ ᱦᱟᱸᱜ ᱮᱴᱟᱜ ᱠᱚ ᱪᱷᱟᱹᱛᱤᱠ ᱠᱚᱠᱚ ᱡᱚᱢᱟ ᱠᱚ, ᱟᱨ ᱨᱳᱡᱟᱭ, ᱦᱮᱸ, ᱚᱱᱠᱟ ᱫᱚ ᱵᱟᱝ? ᱱᱤᱛᱚᱜ ᱫᱚ ᱵᱟᱝ, ᱱᱤᱛᱚᱜ ᱯᱩᱡᱟᱹ ᱡᱟ ᱦᱚᱞᱟ ᱟᱹᱭᱩᱵ ᱨᱮ ᱡᱟᱢ ᱡᱚᱢ ᱠᱮᱫᱟ, ᱤᱱᱟᱹ ᱡᱚᱢ ᱜᱮ᱾ ᱛᱟᱭᱚᱢ ᱛᱮ ᱟᱵᱟᱨᱮᱢ ᱡᱚᱢ ᱫᱚᱲᱦᱟᱭᱟ ᱩᱯᱟᱹᱥ ᱞᱟᱹᱜᱤᱫ, ᱚᱱᱠᱟ ᱫᱚ ᱵᱟᱝ, ᱦᱮᱸ? ᱵᱟᱝ᱾ ᱯᱩᱡᱟᱹ ᱵᱷᱟᱜᱟᱣ ᱞᱮᱱᱠᱷᱟᱱ ᱫᱚ ᱡᱚᱢ ᱦᱩᱭᱩᱜᱼᱟ᱾ ᱦᱮᱸ, ᱦᱮᱸ, ᱯᱩᱡᱟᱹ ᱠᱷᱟᱱ ᱨᱮᱸᱜᱮᱡ, ᱛᱟᱦᱚᱞᱮ ᱛᱚ ᱠᱚᱴᱷᱤᱱ ᱨᱮᱸᱜᱮᱡ ᱯᱮᱭᱟ᱾ ᱨᱮᱸᱜᱮᱡ ᱫᱚ ᱪᱤᱠᱟᱹᱭᱟᱢ ᱛᱮ, ᱚᱱᱟ ᱠᱚᱥᱴᱚ ᱠᱟᱱᱟ, ᱚᱱᱟ ᱜᱟᱸᱜᱟᱢᱩᱱᱤ ᱰᱟᱹᱵᱽᱨᱟᱹᱜ ᱠᱟᱱᱟ᱾ ᱦᱮᱸ, ᱦᱮᱸ᱾ ᱟᱪᱪᱷᱟ, ᱱᱤᱭᱟᱹ ᱱᱚᱜᱼᱚᱭ ᱡᱮ ᱛᱮᱦᱮᱧᱟᱜ ᱚᱸᱰᱮᱱᱟᱜ ᱯᱩᱡᱟᱹ, ᱱᱤᱭᱟᱹ ᱫᱚ ᱪᱮᱫ ᱠᱚ ᱢᱮᱛᱟᱜᱼᱟ? ᱚᱸᱰᱮ ᱟᱹᱡᱤᱢᱜᱚᱸᱡᱽ᱾ ᱵᱟᱝ, ᱵᱟᱝ, ᱱᱤᱭᱟᱹ ᱯᱩᱡᱟᱹ ᱨᱮᱱᱟᱜ ᱧᱩᱛᱩᱢ ᱫᱚ ᱪᱮᱫ? ᱛᱮᱦᱮᱧ ᱫᱚ ᱪᱮᱫ ᱯᱩᱨᱱᱤᱢᱟ ᱥᱮ ᱪᱮᱫ ᱠᱟᱱᱟ? ᱦᱮᱸ, ᱯᱩᱨᱱᱤᱢᱟ᱾ ᱪᱮᱫ ᱯᱩᱨᱱᱤᱢᱟ ᱠᱟᱱᱟ ᱱᱤᱭᱟᱹ ᱫᱚ? ᱱᱚᱣᱟ ᱫᱚ ᱠᱩᱱᱟᱹᱢᱤ᱾ ᱟᱪᱪᱷᱟ, ᱟᱯᱮ ᱥᱮᱫ ᱫᱚ ᱱᱚᱜᱼᱚᱭ ᱡᱮ ᱢᱤᱫᱴᱮᱱ ᱫᱷᱚᱨᱚᱢ ᱨᱮᱱᱟᱜ ᱨᱮᱯᱮᱡ ᱪᱟᱞᱟᱜ ᱠᱟᱱᱟ, ᱟᱫᱚᱢ ᱦᱚᱲ ᱫᱚᱠᱚ ᱢᱮᱱᱫᱟ ᱥᱟᱹᱨᱤ, ᱟᱫᱚᱢ ᱦᱚᱲ ᱫᱚ ᱥᱟᱨᱱᱟ, ᱟᱯᱮ ᱥᱮᱫ ᱫᱚ ᱪᱮᱫ ᱠᱚ ᱢᱮᱱ ᱵᱟᱲᱟᱭᱮᱫᱟ? ᱚᱱᱛᱮ ᱜᱮ᱾ ᱟᱞᱮ ᱥᱮᱫ ᱪᱮᱫ ᱵᱟᱠᱚ ᱢᱮᱱ ᱵᱟᱲᱟᱭᱟ, ᱪᱮᱫ ᱠᱚ ᱢᱮᱱᱟ? ᱥᱟᱹᱨᱤ ᱥᱟᱨᱱᱟ ᱚᱠᱟᱴᱟᱜ ᱜᱮ ᱵᱟᱝ? ᱵᱟᱝ᱾ ᱛᱟᱦᱚᱞᱮ ᱟᱯᱮ ᱫᱚ ᱪᱮᱫ, ᱮᱢᱱᱤ ᱡᱟᱦᱟᱱᱟᱜ ᱯᱮ ᱚᱞᱚᱜ ᱠᱟᱱ ᱠᱷᱟᱡ ᱪᱮᱫ ᱫᱷᱚᱨᱚᱢ ᱯᱮ ᱚᱞᱚᱜᱚᱜ ᱠᱟᱱᱟ? ᱟᱞᱮ ᱵᱟᱞᱮ ᱚᱞ ᱵᱟᱲᱟᱭᱟ, ᱚᱱᱟ ᱠᱷᱟᱫᱟᱱ ᱠᱟᱹᱢᱤ, ᱤᱱᱟᱹ ᱠᱚᱨᱮ ᱜᱮᱞᱮ ᱠᱟᱹᱢᱤ ᱵᱟᱲᱟᱭᱟ ᱟᱞᱮ ᱠᱚᱫᱚ᱾ ᱚ, ᱚᱱᱟ ᱫᱷᱚᱨᱚᱢ ᱠᱚᱫᱚ ᱵᱟᱯᱮ ᱤᱭᱟᱹ ᱵᱟᱲᱟᱭᱟ? ᱵᱟᱝ, ᱟᱫᱚ ᱚᱱᱠᱟ ᱡᱟᱦᱟᱸᱭ ᱠᱚ ᱟᱨ ᱱᱚᱜᱼᱚᱭ ᱡᱮ ᱟᱵᱚ ᱫᱷᱚᱨᱚᱢ ᱫᱚᱯᱮ ᱠᱤᱱᱛᱩ ᱯᱮ ᱯᱟᱞᱚᱱᱮᱫ ᱜᱮᱭᱟ᱾ ᱦᱮᱸ, ᱱᱤᱭᱟᱹ ᱫᱚ ᱫᱷᱚᱨᱚᱢ ᱠᱟᱱ ᱜᱮᱭᱟ ᱱᱤᱭᱟᱹ ᱫᱚ ᱢᱤᱫᱴᱮᱡ᱾ ᱫᱷᱚᱨᱚᱢ ᱠᱟᱱ ᱜᱮᱭᱟ, ᱵᱚᱞᱮ ᱚᱱᱠᱟ ᱯᱟᱞᱚᱱ ᱢᱮ᱾ ᱦᱮᱸ᱾ ᱱᱤᱭᱟᱹ ᱠᱟᱛᱮ ᱱᱮ ᱵᱟᱭ ᱪᱟᱞᱟᱜ ᱠᱟᱱᱟ᱾ ᱢᱟ ᱴᱷᱤᱠ ᱜᱮᱭᱟ᱾ ᱟᱭᱢᱟ ᱟᱭᱢᱟ ᱥᱟᱨᱦᱟᱣ, ᱵᱟᱹᱵᱩ ᱠᱚᱲᱟᱭ ᱨᱟᱜᱮᱫ ᱛᱟᱭᱟ, ᱟᱵᱟᱨ ᱛᱤ ᱦᱚᱸ ᱛᱷᱚᱲᱟᱧ ᱧᱮᱞᱮᱫ ᱛᱟᱭᱟ᱾ ᱪᱤᱠᱟᱣ ᱠᱟᱱᱟᱢ? ᱚ, ᱟᱪᱪᱷᱟ, ᱟᱪᱪᱷᱟ, ᱠᱷᱟᱫᱟᱱ ᱨᱮᱢ ᱠᱟᱹᱢᱤᱭᱟ, ᱟᱫᱚ ᱵᱟᱡᱟᱣ ᱠᱟᱱᱟᱢ᱾ ᱟᱪᱪᱷᱟ, ᱱᱚᱰᱮ ᱫᱚ ᱦᱟᱸᱜ ᱟᱹᱰᱤ ᱟᱭᱢᱟ ᱜᱮ ᱤᱭᱟᱹ ᱠᱚ ᱦᱮᱱᱟᱜ ᱠᱚᱣᱟ, ᱟᱭᱢᱟ ᱠᱚᱨᱮᱱ ᱤᱭᱟᱹ ᱠᱚ ᱦᱮᱱᱟᱜ ᱠᱚᱣᱟ᱾ ᱵᱤᱵᱷᱤᱱᱱᱚ ᱡᱟᱭᱜᱟ ᱨᱮ ᱩᱱᱠᱩ ᱟᱠᱚᱣᱟᱜ ᱟᱥᱯᱟᱥ ᱠᱚ ᱫᱚᱦᱚ ᱠᱟᱫᱟ ᱥᱮ ᱩᱱᱠᱩ ᱟᱠᱚ ᱠᱚ ᱧᱮᱞ ᱠᱚᱣᱟ᱾ ᱦᱚᱲ ᱦᱚᱸ ᱮᱛᱚ ᱰᱷᱮᱨ ᱦᱮᱱᱟᱜ ᱠᱚᱣᱟ ᱡᱮ ᱢᱟᱱᱮ ᱵᱟᱹᱧ ᱵᱩᱡᱷᱟᱹᱣ ᱫᱟᱲᱮᱭᱟᱜᱼᱟ ᱡᱮ ᱢᱟᱱᱮ ᱞᱮᱠᱷᱟ ᱛᱮ ᱵᱟᱠᱚ ᱪᱟᱵᱟᱜ ᱞᱮᱠᱟ ᱯᱨᱚᱪᱩᱨ ᱦᱚᱲ ᱦᱮᱱᱟᱜ ᱠᱚᱣᱟ᱾ ᱱᱚᱰᱮ ᱢᱤᱫᱴᱮᱱ ᱮᱥᱮᱫ ᱢᱮᱱᱟᱜ ᱠᱟᱫᱟ᱾ ᱥᱮ ᱱᱚᱰᱮ ᱢᱤᱫᱴᱮᱱ ᱡᱤᱱᱤᱥ ᱧᱮᱞᱚᱜᱚᱜ ᱠᱟᱱᱟ, ᱡᱟᱦᱟᱸᱭ ᱫᱚ ᱦᱟᱸᱜ ᱟᱫᱚᱢ ᱠᱚᱫᱚ ᱯᱩᱨᱩᱵ ᱥᱮᱫ ᱠᱚ ᱥᱟᱢᱟᱝ ᱠᱟᱛᱮ ᱠᱚ ᱰᱚᱵᱚᱜ ᱫᱟ, ᱟᱫᱚᱢ ᱠᱚᱫᱚ ᱯᱚᱥᱪᱤᱢ ᱥᱮᱫ, ᱟᱫᱚᱢ ᱠᱚᱫᱚ ᱟᱵᱟᱨ ᱩᱛᱛᱚᱨ ᱥᱮᱫ᱾ ᱟᱭᱢᱟ ᱥᱮᱫ ᱜᱮ ᱤᱭᱟᱹ ᱥᱟᱢᱟᱝ ᱠᱟᱛᱮ ᱠᱚ ᱜᱚᱰ ᱡᱚᱦᱟᱨ ᱫᱟ ᱥᱮ ᱠᱚ ᱰᱚᱵᱚᱜ ᱡᱚᱦᱟᱨ ᱫᱟ ᱥᱮ ᱠᱚ ᱯᱩᱡᱟᱹ ᱯᱟᱨᱵᱚᱱ ᱫᱟ᱾ ᱚᱱᱮ ᱜᱮ ᱢᱤᱫᱴᱮᱱ ᱦᱟᱦᱟᱲᱟ ᱨᱮᱱᱟᱜ, ᱤᱧ ᱵᱟᱹᱧ ᱵᱩᱡᱷᱟᱹᱣ ᱫᱟᱲᱮᱭᱟᱜ ᱠᱟᱱ ᱛᱟᱦᱮᱱᱟ ᱪᱮᱫᱟᱜ ᱱᱚᱝᱠᱟ ᱫᱚ, ᱡᱮ ᱟᱫᱚᱢ ᱦᱚᱲ ᱫᱚ ᱪᱮᱫᱟᱜ ᱯᱩᱨᱩᱵ ᱥᱮᱫ, ᱟᱫᱚᱢ ᱫᱚ ᱪᱮᱫᱟᱜ ᱯᱚᱥᱪᱤᱢ ᱥᱮᱫ, ᱟᱫᱚᱢ ᱫᱚ ᱩᱛᱛᱚᱨ ᱥᱮᱫ᱾ ᱚᱱᱟᱜᱮ ᱵᱟᱰᱟᱭ ᱨᱮᱱᱟᱜ ᱠᱩᱨᱩᱢᱩᱴᱩ ᱪᱟᱞᱟᱜ ᱠᱟᱱᱟ, ᱫᱮᱠᱷᱟ ᱡᱟᱠ᱾ ᱵᱟᱵᱟ ᱵᱚᱱ ᱧᱟᱢ ᱠᱟᱫᱮᱭᱟ, ᱡᱟᱦᱟᱸᱭ ᱫᱚ ᱵᱚᱸᱜᱟ ᱵᱩᱨᱩ ᱠᱚ ᱥᱟᱹᱛ ᱵᱟᱲᱟ ᱠᱮᱫᱟ, ᱱᱤᱛᱚᱜ ᱫᱚ ᱦᱟᱸᱜ ᱚᱲᱟᱜ ᱠᱚ ᱪᱟᱞᱟᱜ ᱞᱟᱹᱜᱤᱫ᱾ ᱟᱫᱚ ᱚᱱᱟ ᱛᱟᱞᱟ ᱨᱮᱜᱮ ᱦᱟᱸᱜ ᱤᱧ ᱥᱟᱵ ᱨᱟᱠᱟᱵ ᱠᱟᱜ ᱠᱚᱣᱟ ᱢᱤᱫ ᱜᱷᱟᱹᱲᱤ᱾ ᱟᱫᱚ ᱵᱟᱵᱟ, ᱚᱠᱟ ᱠᱷᱚᱡ ᱯᱮ ᱦᱮᱡ ᱞᱮᱱᱟ? ᱟᱞᱮ ᱞᱮ ᱦᱮᱡ ᱞᱮᱱᱟ ᱤᱥᱟᱱᱯᱩᱨ, ᱟᱛᱳ ᱤᱥᱟᱱᱯᱩᱨ᱾ ᱟᱪᱪᱷᱟ, ᱛᱤᱱᱟᱹᱜ ᱦᱚᱲ ᱯᱮ ᱦᱮᱡ ᱞᱮᱱᱟ ᱟᱨ ᱛᱤᱱ ᱥᱚᱢᱚᱭ ᱯᱮ ᱦᱮᱡ ᱞᱮᱱᱟ, ᱚᱱᱟ ᱞᱟᱹᱭ ᱢᱮ᱾ ᱟᱞᱮ ᱞᱮ ᱦᱮᱡ ᱞᱮᱱᱟ ᱠᱚᱨᱤᱵ ᱠᱚᱨᱤᱵ 200 ᱜᱟᱱ᱾ 200 ᱜᱟᱱ? ᱦᱮᱸ᱾ ᱟᱨ ᱛᱤᱱ ᱥᱚᱢᱚᱭ ᱯᱮ ᱦᱮᱡ ᱞᱮᱱᱟ? ᱦᱚᱞᱟ ᱞᱮ ᱦᱮᱡ ᱞᱮᱱᱟ 11:30ᱴᱟ᱾ 11:30ᱴᱟ᱾ ᱦᱮᱸ᱾ ᱟᱨ ᱵᱚᱸᱜᱟ ᱵᱩᱨᱩ ᱠᱚ ᱥᱟᱹᱛ ᱮᱱᱟ? ᱥᱟᱹᱛ ᱠᱮᱫᱟᱞᱮ᱾ ᱡᱚᱛᱚ ᱯᱮ ᱥᱟᱹᱛ ᱠᱮᱫᱟ, ᱟᱫᱚ ᱱᱤᱛᱚᱜ ᱯᱮ ᱪᱟᱞᱟᱜ ᱞᱟᱹᱜᱤᱫ? ᱱᱤᱛᱚᱜ ᱞᱮ ᱪᱟᱞᱟᱜ᱾ ᱵᱟᱵᱟ, ᱢᱤᱫᱴᱮᱱ ᱠᱩᱞᱤ, ᱱᱚᱰᱮ ᱟᱭᱢᱟ ᱦᱚᱲ ᱠᱚ ᱵᱚᱸᱜᱟᱭᱮᱫᱟ, ᱟᱭᱢᱟ ᱥᱮᱫ ᱠᱚ ᱥᱟᱢᱟᱝ ᱫᱟ᱾ ᱦᱮᱸ᱾ ᱟᱪᱪᱷᱟ, ᱚᱱᱟ ᱛᱷᱚᱲᱟ ᱞᱟᱹᱭ ᱢᱮᱥᱮ, ᱪᱮᱫᱟᱜ ᱦᱟᱱᱛᱮ ᱱᱟᱛᱮ ᱠᱚ ᱥᱟᱢᱟᱝ ᱫᱟ? ᱟᱫᱚᱢ ᱠᱚᱫᱚᱧ ᱧᱮᱞᱮᱫ ᱠᱚᱣᱟ ᱯᱩᱨᱩᱵ ᱥᱮᱫ ᱠᱚ ᱥᱟᱢᱟᱝ ᱫᱟ, ᱟᱫᱚᱢ ᱥᱮᱫ ᱫᱚ ᱯᱚᱪᱷᱤᱢ ᱥᱮᱫ, ᱟᱫᱚᱢ ᱫᱚ ᱟᱵᱟᱨ ᱩᱛᱛᱚᱨ ᱥᱮᱫ᱾ ᱟᱫᱚ ᱦᱟᱱᱛᱮ ᱱᱟᱛᱮ ᱠᱚ ᱥᱟᱢᱟᱝ ᱫᱟ, ᱚᱱᱟ ᱨᱮᱭᱟᱜ ᱠᱟᱛᱷᱟ ᱫᱚ ᱥᱟᱣᱟᱞ ᱡᱚᱣᱟᱵ ᱫᱚ ᱛᱚ ᱩᱱᱠᱩᱣᱟᱜ ᱫᱚ ᱵᱟᱝ ᱠᱩᱞᱤ ᱟᱠᱟᱫ ᱠᱚᱛᱮ ᱵᱟᱝ ᱞᱟᱹᱭᱚᱜᱚᱜ ᱠᱟᱱᱟ᱾ ᱟᱨ ᱟᱞᱮ ᱫᱚ ᱚᱠᱟ ᱠᱟᱱᱟ ᱟᱹᱫ ᱨᱮᱭᱟᱜ ᱥᱚᱢᱟᱡᱽ ᱵᱟᱹᱭᱥᱤ ᱵᱤᱪᱟᱹᱨ, ᱱᱚᱣᱟ ᱟᱵᱚᱣᱟᱜ ᱧᱩᱢ ᱧᱟᱢ ᱢᱟᱹᱡᱷᱤ ᱛᱷᱟᱱ, ᱡᱟᱱᱟᱢ ᱧᱟᱢ ᱡᱟᱦᱮᱨ ᱛᱷᱟᱱ, ᱩᱱᱠᱩ ᱵᱚᱸᱜᱟ ᱵᱩᱨᱩ ᱞᱮ ᱫᱮᱵᱟ ᱥᱮᱵᱟ ᱟᱠᱚ ᱠᱟᱱᱟ᱾ ᱟᱪᱪᱷᱟ, ᱟᱪᱪᱷᱟ, ᱟᱪᱪᱷᱟ᱾ ᱩᱱᱠᱩ ᱚᱠᱟ ᱥᱮᱫ ᱯᱮ ᱥᱟᱢᱟᱝ ᱫᱟ ᱟᱯᱮ ᱫᱚ? ᱟᱞᱮ ᱫᱚ ᱯᱩᱨᱩᱵ ᱥᱮᱫ ᱞᱮ ᱥᱟᱢᱟᱝ ᱫᱟ᱾ ᱯᱩᱨᱩᱵ ᱥᱮᱫ᱾ ᱯᱩᱨᱩᱵ ᱥᱮᱫ᱾ ᱟᱪᱪᱷᱟ, ᱞᱟᱹᱭ ᱜᱟᱱᱚᱜᱼᱟ, ᱟᱵᱚ ᱡᱮᱢᱚᱱ ᱡᱟᱦᱮᱨ ᱛᱷᱟᱱ ᱨᱮ ᱥᱮ ᱢᱟᱹᱡᱷᱤ ᱛᱷᱟᱱ ᱨᱮ ᱡᱮᱢᱚᱱ ᱯᱩᱨᱩᱵ ᱥᱮᱫ ᱥᱟᱢᱟᱝ ᱛᱮᱵᱚᱱ ᱵᱚᱸᱜᱟᱭᱟ, ᱦᱮᱸ᱾ ᱚᱱᱮ ᱚᱱᱠᱟ ᱜᱮᱯᱮ ᱵᱚᱸᱜᱟ ᱵᱩᱨᱩᱭᱮᱫᱟ? ᱦᱮᱸ, ᱚᱱᱠᱟ ᱜᱮ᱾ ᱢᱮᱱᱠᱷᱟᱱ ᱱᱩᱠᱩ ᱟᱫᱚᱢ ᱠᱚ ᱦᱟᱸᱜ ᱮᱴᱟᱜ ᱥᱮᱫ ᱠᱚ ᱤᱭᱟᱹᱭᱮᱫᱟ᱾ ᱦᱮᱸ᱾ ᱟᱪᱪᱷᱟ, ᱩᱱᱠᱩ ᱡᱟᱦᱟᱸᱭ ᱦᱟᱸᱜ ᱮᱴᱟᱜ ᱥᱮᱫ ᱠᱚ ᱥᱟᱢᱟᱝ ᱫᱟ, ᱩᱱᱠᱩ ᱛᱟᱦᱚᱞᱮ ᱮᱴᱟᱜ ᱵᱚᱸᱜᱟ ᱦᱚᱸᱠᱚ ᱛᱟᱦᱚᱞᱮ ᱠᱚ ᱯᱩᱡᱟᱹ ᱟᱠᱚ ᱠᱟᱱᱟ? ᱦᱮᱸ, ᱱᱤᱥᱪᱚᱭ᱾ ᱮᱴᱟᱜ ᱵᱚᱸᱜᱟ᱾ ᱟᱯᱮ ᱠᱚᱫᱚ ᱟᱪᱪᱷᱟ, ᱚᱠᱚᱭ ᱠᱚ ᱵᱚᱸᱜᱟ ᱯᱮ ᱯᱩᱡᱟᱹ ᱟᱠᱚ ᱠᱟᱱᱟ? ᱟᱞᱮ ᱫᱚ ᱥᱤᱧ ᱪᱟᱸᱫᱚ, ᱧᱤᱫᱟᱹ ᱪᱟᱸᱫᱚ, ᱢᱟᱨᱟᱝ ᱵᱩᱨᱩ, ᱡᱟᱦᱮᱨ ᱟᱭᱳ, ᱜᱚᱸᱥᱟᱭ ᱮᱨᱟ, ᱢᱚᱬᱮ ᱠᱚ ᱛᱩᱨᱩᱭ ᱠᱚ, ᱢᱟᱹᱡᱷᱤ ᱦᱟᱲᱟᱢ ᱯᱟᱨᱜᱟᱱᱟ᱾ ᱟᱪᱪᱷᱟ, ᱟᱪᱪᱷᱟ, ᱟᱭᱢᱟ ᱟᱭᱢᱟ ᱥᱟᱨᱦᱟᱣ᱾ ᱦᱮᱸ᱾ ᱟᱞᱮ ᱥᱟᱢᱟᱝ ᱨᱮ ᱟᱢᱟᱜ ᱠᱟᱛᱷᱟ ᱫᱚᱦᱚᱭ ᱞᱟᱹᱜᱤᱫ᱾ ᱟᱵᱟᱨ ᱦᱟᱸᱜ ᱠᱤᱪᱷᱩ ᱠᱤᱪᱷᱩ ᱫᱚᱧ ᱧᱮᱞᱮᱫ ᱠᱚᱣᱟ, ᱩᱱᱠᱩ ᱦᱟᱸᱜ ᱠᱟᱛᱷᱟᱧ ᱦᱟᱛᱟᱣ ᱛᱟᱠᱚᱣᱟ᱾ ᱟᱨ ᱤᱧᱟᱹᱜ ᱧᱩᱛᱩᱢ ᱫᱚ ᱦᱩᱭᱩᱜ ᱠᱟᱱᱟ ᱡᱚᱱᱟᱛᱷᱚᱱ ᱢᱩᱨᱢᱩ᱾ ᱟᱪᱪᱷᱟ, ᱟᱪᱪᱷᱟ᱾ ᱟᱨ ᱤᱭᱟᱹ ᱞᱟᱹᱭ ᱩᱛᱟᱹᱨ ᱢᱮ, ᱟᱢᱟᱜ ᱯᱩᱨᱟᱹ ᱮᱰᱨᱮᱥ ᱞᱟᱹᱭ ᱩᱛᱟᱹᱨ ᱢᱮ᱾ ᱮᱰᱨᱮᱥ ᱫᱚ ᱮᱱᱛᱮᱫ ᱛᱷᱟᱱᱟ ᱯᱟᱠᱩᱲᱤᱭᱟ, ᱡᱮᱞᱟ ᱯᱟᱠᱩᱲ, ᱯᱳᱥᱴ ᱨᱟᱡᱽᱫᱟᱦᱟ, ᱯᱚᱧᱪᱟᱭᱮᱛ ᱨᱟᱡᱽᱯᱩᱠᱩᱨ᱾ ᱴᱷᱤᱠ ᱜᱮᱭᱟ, ᱴᱷᱤᱠ ᱜᱮᱭᱟ, ᱟᱭᱢᱟ ᱟᱭᱢᱟ ᱥᱟᱨᱦᱟᱣ᱾ ᱦᱮᱸ᱾ ᱱᱚᱰᱮ ᱯᱮ ᱧᱮᱞ ᱮᱫᱟ, ᱚᱸᱰᱮ ᱢᱤᱫᱴᱮᱱ ᱯᱳᱥᱴᱟᱨ ᱚᱞ ᱢᱮᱱᱟᱜ ᱠᱟᱫᱟ, ᱚᱱᱟ ᱯᱳᱥᱴᱟᱨ ᱪᱮᱫ ᱚᱞ ᱢᱮᱱᱟᱜ ᱠᱟᱫᱟ, ᱚᱱᱟ ᱫᱚ ᱯᱟᱲᱦᱟᱣ ᱛᱟᱵᱚᱱ ᱯᱮ᱾ ᱚᱸᱰᱮ ᱯᱮᱱᱰᱮᱞ ᱠᱟᱫᱟ ᱠᱚ ᱟᱹᱰᱤ ᱢᱟᱨᱟᱝ᱾ ᱨᱟᱢᱯᱩᱨᱟ ᱪᱟᱞᱟᱣ ᱞᱟᱹᱜᱤᱫ ᱜᱟᱹᱰᱤ 1 ᱱᱚᱢᱵᱚᱨ ᱯᱞᱟᱴᱯᱷᱚᱨᱢ ᱨᱮ ᱵᱚᱞᱚᱜ ᱠᱟᱱᱟ᱾ ᱨᱟᱢᱯᱩᱨᱟ ᱪᱟᱞᱟᱣ ᱞᱟᱹᱜᱤᱫ ᱜᱟᱹᱰᱤ 1 ᱱᱚᱢᱵᱚᱨ ᱯᱞᱟᱴᱯᱷᱚᱨᱢ ᱨᱮ ᱵᱚᱞᱚᱜ ᱠᱟᱱᱟ᱾ ᱚᱸᱰᱮ ᱢᱤᱫᱴᱮᱱ ᱮᱞᱟᱣᱩᱱᱥ ᱦᱚᱲ ᱛᱮᱦᱚᱸ ᱦᱩᱭᱩᱜ ᱠᱟᱱᱟ ᱢᱤᱫᱴᱮᱱ, ᱚᱱᱟ ᱫᱚ ᱦᱩᱭᱩᱜ ᱠᱟᱱᱟ ᱨᱟᱢᱯᱩᱨᱦᱟᱴ ᱪᱟᱞᱟᱜ ᱞᱟᱹᱜᱤᱫ ᱜᱟᱹᱰᱤ 1 ᱱᱚᱢᱵᱚᱨ ᱯᱞᱟᱴᱯᱷᱚᱨᱢ ᱨᱮ ᱵᱚᱞᱚᱜ ᱠᱟᱱᱟ, ᱡᱮ ᱠᱳᱱᱳ ᱜᱟᱹᱰᱤ ᱛᱮᱦᱮᱧ ᱱᱚᱸᱰᱮ ᱦᱚᱲ ᱛᱮᱦᱚᱸ ᱠᱚ ᱮᱞᱟᱣᱩᱱᱥ ᱮᱫᱟ᱾ ᱚᱱᱟ ᱢᱤᱫᱴᱮᱱ ᱟᱹᱰᱤ ᱪᱟᱸᱜᱟ ᱢᱤᱫᱴᱮᱱ ᱠᱷᱚᱵᱚᱨ᱾ ᱟᱨ ᱵᱤᱥᱮᱥ ᱠᱟᱭᱛᱮ ᱛᱮᱦᱮᱧ ᱫᱚ ᱡᱟᱹᱥᱛᱤ ᱧᱮᱞᱚᱜ ᱠᱚᱣᱟ ᱮᱠᱷᱮᱱ ᱜᱮ ᱵᱮᱥᱤᱨ ᱵᱷᱟᱜᱽ ᱜᱮ ᱦᱚᱲ ᱦᱮᱱᱟᱜ ᱠᱚᱣᱟ ᱡᱟᱦᱟᱸᱭ ᱫᱚ ᱜᱟᱝᱜᱟ ᱰᱩᱵᱩᱨ ᱨᱮᱠᱚ ᱦᱮᱡ ᱞᱮᱱᱟ᱾ ᱚᱱᱟ ᱠᱟᱛᱷᱟ ᱛᱮ ᱵᱚᱱ ᱪᱮᱫ ᱛᱮ ᱮᱴᱟᱜ ᱫᱤᱱ ᱫᱚ ᱵᱟᱹᱧ ᱟᱸᱡᱚᱢ ᱵᱟᱲᱟ ᱠᱟᱫᱟ, ᱠᱤᱱᱛᱩ ᱛᱮᱦᱮᱧ ᱫᱚ ᱠᱤᱱᱛᱩ ᱦᱮᱵᱤ ᱢᱟᱱᱮ ᱦᱚᱲ ᱛᱮᱠᱚ ᱤᱭᱟᱹᱭᱮᱫᱟ, ᱪᱷᱟᱹᱴᱭᱟᱹᱨ ᱫᱟ ᱡᱮ 1 ᱱᱚᱢᱵᱚᱨ ᱯᱞᱟᱴᱯᱷᱚᱨᱢ ᱨᱮ ᱵᱚᱞᱚᱜ ᱠᱟᱱᱟ᱾